ᱦᱟᱭ ᱯᱷᱨᱮᱱᱰᱥ, ᱤᱧ ᱫᱩᱧ ᱦᱩᱭᱩᱜ ᱠᱟᱱᱟ ᱥᱟᱶᱛᱟ ᱯᱟᱜᱽᱞᱟ ᱞᱟᱢᱴᱟ ᱵᱟᱥᱠᱮ᱾ ᱤᱧᱟᱹᱜ ᱠᱟᱛᱷᱟ ᱟᱸᱡᱚᱢ ᱛᱮ ᱡᱷᱚᱛᱚ ᱦᱚᱲ ᱜᱮ ᱤᱧ ᱫᱚ ᱥᱟᱶᱛᱟ ᱯᱟᱜᱽᱞᱟ ᱢᱮᱱᱛᱮ ᱠᱚ ᱦᱚᱦᱚᱣᱟᱹᱧᱟ᱾ ᱱᱚᱣᱟ ᱵᱷᱤᱰᱤᱭᱳ ᱧᱮᱞ ᱠᱟᱛᱮ ᱤᱧ ᱟᱥᱟᱭᱮᱫᱼᱟ ᱟᱯᱮ ᱫᱚ ᱯᱟᱞᱮ ᱵᱟᱯᱮ ᱢᱤᱛᱟᱹᱧᱟ ᱥᱟᱶᱛᱟ ᱯᱟᱜᱽᱞᱟ ᱫᱚ᱾ ᱚᱱᱟᱛᱮ ᱱᱚᱣᱟ ᱵᱷᱤᱰᱤᱭᱳ ᱡᱩᱫᱤ ᱧᱮᱞ ᱠᱟᱛᱮ ᱯᱮ ᱠᱩᱥᱤᱭᱟᱜ ᱠᱷᱟᱱ, ᱱᱚᱣᱟ BS entertainment channel ᱫᱚ ᱞᱟᱭᱤᱠ, ᱥᱮᱭᱟᱨ ᱟᱨ ᱥᱟᱵᱥᱠᱨᱟᱭᱤᱵ ᱛᱟᱵᱚᱱ ᱯᱮ᱾ ᱫᱮᱞᱟ ᱛᱚᱵᱮ ᱛᱮᱦᱮᱧᱟᱜ ᱥᱟᱶᱛᱟ ᱯᱟᱜᱽᱞᱟ ᱵᱷᱤᱰᱤᱭᱳ ᱵᱚᱱ ᱧᱮᱞ ᱞᱮᱜᱮ᱾ ᱟᱨᱮ, ᱦᱚᱨ ᱢᱟᱧ ᱟᱫ ᱮᱱ ᱫᱚ᱾ ᱢᱟᱲᱟᱝ ᱫᱷᱟᱣ ᱢᱟ ᱱᱚᱰᱮ ᱜᱮ ᱪᱮᱛᱟᱧ ᱦᱮᱡ ᱞᱮᱱᱟ᱾ ᱚᱠᱚᱭᱤᱧ ᱠᱩᱞᱤᱭᱮᱭᱟ ᱰᱟᱠᱛᱚᱨ ᱥᱚᱢᱨᱟᱭ ᱢᱩᱨᱢᱩ ᱚᱲᱟᱜ ᱫᱚ ᱚᱠᱟᱨᱮ? ᱦᱟᱯᱮ, ᱚᱱᱮ ᱚᱸᱰᱮ ᱢᱤᱫᱴᱟᱝ ᱦᱚᱲ ᱵᱮᱧᱪ ᱨᱮ ᱫᱩᱲᱩᱵ ᱟᱠᱟᱱᱟᱭ, ᱩᱱᱤ ᱦᱚᱲ ᱴᱷᱮᱱᱤᱧ ᱪᱟᱞᱟᱣ ᱞᱮᱱ ᱜᱮ, ᱩᱱᱤᱜᱤᱧ ᱠᱩᱞᱤᱭᱮᱭᱟ ᱰᱟᱠᱛᱚᱨ ᱥᱚᱢᱨᱟᱭ ᱢᱩᱨᱢᱩ ᱚᱲᱟᱜ ᱫᱚ ᱚᱠᱟᱨᱮ? ᱪᱮᱞᱮ ᱜᱚᱲᱚᱢ ᱵᱩᱰᱷᱤ, ᱦᱟᱺᱰᱤᱢ ᱵᱚᱰᱚᱡ ᱦᱩᱭᱮᱜᱼᱟ ᱥᱮ ᱵᱟᱝᱟ? ᱛᱮᱦᱮᱧ ᱫᱚ ᱮᱠᱞᱟ ᱛᱮᱜᱤᱧ ᱧᱩ ᱪᱟᱵᱟᱭ ᱛᱟᱢᱟ᱾ ᱭᱟ, ᱱᱩᱭ ᱦᱚᱲ ᱫᱚ ᱮᱠᱞᱟ ᱜᱮ ᱚᱠᱚᱭ ᱥᱟᱞᱟᱜ ᱮ ᱨᱚᱯᱚᱲ ᱠᱟᱱᱟᱭ? ᱦᱟᱯᱮ, ᱱᱩᱭ ᱦᱚᱲ ᱜᱤᱧ ᱠᱩᱞᱤ ᱞᱮᱜᱮ᱾ ᱟᱪᱪᱷᱟ ᱜᱚᱝᱠᱮ, ᱠᱟᱹᱴᱤᱡ ᱜᱚᱲᱚ ᱥᱚᱯᱚᱦᱚᱫ ᱵᱤᱱ ᱮᱢᱟᱞᱤᱧᱟ? ᱫᱷᱟᱹᱴ ᱥᱟᱲᱟ, ᱵᱟᱭ ᱟᱸᱡᱚᱢ ᱧᱟᱢᱮᱜᱼᱟᱭ ᱪᱮᱫ ᱪᱚᱝ ᱥᱟᱺᱜᱤᱧ ᱠᱷᱚᱱ ᱫᱚ᱾ ᱥᱩᱨᱤᱧ ᱪᱟᱞᱟᱣ ᱞᱮᱱ ᱜᱮ ᱦᱟᱯᱮ᱾ ᱮᱭᱟ, ᱱᱩᱭ ᱦᱚᱲ ᱢᱟ ᱞᱟᱢᱴᱟ ᱛᱮ ᱫᱟᱬᱟ ᱵᱟᱲᱟᱭᱮᱫ ᱫᱚᱭ, ᱱᱩᱭ ᱫᱚ ᱪᱮᱫ ᱮ ᱞᱟᱹᱭᱟᱹᱧᱟᱭ? ᱱᱩᱭ ᱫᱚ ᱵᱮᱥ ᱦᱚᱲ ᱥᱮ ᱯᱟᱜᱽᱞᱟ ᱦᱚᱲ ᱴᱷᱤᱠᱟᱹ ᱦᱚᱸ ᱵᱟᱭ ᱴᱷᱤᱠᱟᱹᱜ ᱠᱟᱱᱟᱭ᱾ ᱮᱴᱟᱜ ᱠᱚ ᱢᱟ ᱪᱤᱞᱤ ᱦᱚᱸ ᱵᱟᱹᱧ ᱧᱮᱞ ᱧᱟᱢᱮᱫ ᱠᱚᱣᱟ᱾ ᱦᱟᱯᱮ, ᱱᱩᱭ ᱜᱤᱧ ᱠᱩᱞᱤ ᱞᱮᱜᱮ᱾ ᱟᱪᱪᱷᱟ ᱜᱚᱝᱠᱮ, ᱦᱚᱨ ᱞᱤᱧ ᱟᱫ ᱟᱠᱟᱱᱟ, ᱠᱟᱹᱴᱤᱡ ᱵᱤᱱ ᱞᱟᱹᱭ ᱫᱟᱲᱮᱭᱟᱞᱤᱧᱟ? ᱦᱚᱨ ᱵᱤᱱ ᱟᱫ ᱟᱠᱟᱱᱟ? ᱤᱧ ᱦᱚᱸ ᱦᱚᱨᱤᱧ ᱟᱫ ᱟᱠᱟᱱᱟ᱾ ᱡᱤᱵᱚᱱ ᱨᱮᱱᱟᱜ ᱛᱟᱲᱟᱢ ᱰᱟᱦᱟᱨ ᱡᱟᱭᱡᱩᱜᱽ ᱵᱟᱠᱷᱨᱟᱧ ᱟᱫ ᱥᱟᱹᱨᱤ ᱠᱟᱜᱼᱟ᱾ ᱢᱮᱱᱠᱷᱟᱱ ᱤᱧ ᱫᱚ ᱮᱱᱛᱮ ᱨᱮᱦᱚᱸ ᱚᱠᱚᱭ ᱦᱚᱸ ᱵᱟᱹᱧ ᱠᱩᱞᱤᱭᱮᱫ ᱠᱚᱣᱟ ᱚᱠᱟ ᱦᱚᱨ ᱚᱠᱟ ᱥᱮᱱ ᱪᱟᱞᱟᱣ ᱟᱠᱟᱱᱟ ᱢᱮᱱᱛᱮ᱾ ᱟᱨ ᱟᱢ ᱫᱚ ᱛᱮᱦᱮᱧ ᱦᱚᱨᱮᱢ ᱟᱫ ᱟᱠᱟᱱ ᱛᱮ ᱤᱧᱮᱢ ᱠᱩᱞᱤᱭᱤᱧ ᱠᱟᱱᱟ᱾ ᱦᱳᱭ ᱜᱚᱢᱠᱮ, ᱦᱚᱨ ᱞᱤᱧ ᱟᱫ ᱟᱠᱟᱱᱟ, ᱢᱮᱱᱠᱷᱟᱱ ᱟᱹᱵᱤᱱ ᱵᱤᱱ ᱞᱟᱹᱭ ᱫᱟᱲᱮᱭᱟᱜᱼᱟ ᱠᱤ ᱰᱟᱠᱛᱚᱨ ᱥᱚᱢᱨᱟᱭ ᱢᱩᱨᱢᱩ ᱚᱲᱟᱜ ᱚᱠᱟ ᱠᱟᱱᱟ? ᱳᱦᱳ, ᱰᱟᱠᱛᱚᱨ ᱥᱚᱢᱨᱟᱭ ᱢᱩᱨᱢᱩ? ᱰᱟᱠᱛᱚᱨ ᱥᱚᱢᱨᱟᱭ ᱢᱩᱨᱢᱩᱭ ᱚᱠᱚᱭ ᱠᱟᱱᱟᱭ ᱵᱟᱲᱟᱭᱟᱢ? ᱰᱟᱠᱛᱚᱨ ᱥᱚᱢᱨᱟᱭ ᱢᱩᱨᱢᱩ, ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩ, ᱱᱩᱝᱠᱩ ᱫᱚ ᱡᱷᱚᱛᱚ ᱢᱩᱨᱢᱩ ᱵᱚᱝᱥᱚ ᱠᱟᱱᱟ ᱠᱚ᱾ ᱰᱟᱠᱛᱚᱨ ᱫᱚ ᱨᱩᱣᱟᱹᱜ ᱦᱚᱲ ᱤᱧᱡᱮᱠᱥᱚᱱᱮ ᱯᱟᱹᱴᱤ ᱠᱚᱣᱟᱭ ᱟᱨ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩ ᱫᱚ ᱚᱞᱚᱜ ᱮ ᱪᱮᱫ ᱟᱠᱚ ᱠᱟᱱᱟᱭ ᱟᱵᱚ ᱫᱤᱥᱚᱢ ᱦᱚᱲ᱾ ᱢᱮᱱᱠᱷᱟᱱ ᱤᱧ ᱫᱚ ᱱᱚᱣᱟ ᱫᱷᱟᱹᱨᱛᱤ ᱯᱩᱨᱤ ᱨᱮ ᱢᱤᱫ ᱵᱮᱲᱟ ᱡᱚᱢᱟᱜ ᱧᱟᱢ ᱵᱟᱠᱷᱨᱟ ᱜᱚᱴᱟᱧ ᱫᱷᱟᱣᱬᱟ ᱫᱷᱟᱹᱣᱬᱤᱜ ᱠᱟᱱᱟ᱾ ᱜᱚᱢᱠᱮ, ᱟᱹᱵᱤᱱ ᱵᱤᱱ ᱞᱟᱹᱭ ᱟᱹᱞᱤᱧᱟ ᱥᱮ ᱵᱟᱝᱟ ᱰᱟᱠᱛᱚᱨ ᱥᱚᱢᱨᱟᱭ ᱢᱩᱨᱢᱩ ᱛᱟᱠᱚ ᱚᱲᱟᱜ ᱫᱚ ᱚᱠᱟ? ᱥᱚᱢᱨᱟᱭ ᱢᱩᱨᱢᱩ ᱛᱟᱠᱚ ᱚᱲᱟᱜ? ᱚᱲᱟᱜ ᱠᱟᱛᱷᱟ ᱵᱤᱱ ᱞᱟᱹᱭᱮᱜᱼᱟ? ᱟᱵᱚ ᱫᱤᱥᱚᱢ ᱨᱮ ᱚᱲᱟᱜ ᱫᱚ ᱯᱟᱠᱟ ᱚᱲᱟᱜ, ᱵᱩᱥᱩᱵ ᱚᱲᱟᱜ, ᱮᱥᱵᱮᱥᱴᱚᱨ ᱚᱲᱟᱜ, ᱟᱹᱰᱤ ᱨᱚᱠᱚᱢ ᱚᱲᱟᱜ ᱦᱮᱱᱟᱜᱼᱟ᱾ ᱢᱮᱱᱠᱷᱟᱱ ᱢᱟᱹᱱᱢᱤ ᱜᱮ ᱚᱲᱟᱜ ᱠᱚᱨᱮ ᱫᱚᱠᱚ ᱛᱟᱦᱮᱱ ᱠᱟᱱᱟ, ᱰᱟᱹᱝᱨᱤ ᱫᱚᱠᱚ ᱛᱟᱦᱮᱱ ᱠᱟᱱᱟ ᱜᱚᱲᱟ ᱨᱮ, ᱟᱨ ᱡᱟᱱᱣᱟᱨ ᱫᱚᱠᱚ ᱛᱟᱦᱮᱱ ᱠᱟᱱᱟ ᱵᱤᱨ ᱨᱮ᱾ ᱟᱢ ᱱᱚᱣᱟ ᱠᱟᱛᱷᱟᱢ ᱵᱟᱲᱟᱭᱟ? ᱫᱷᱟᱹᱴ ᱥᱟᱲᱟ, ᱮᱴᱟᱜ ᱦᱚᱲ ᱴᱷᱮᱱᱤᱧ ᱦᱮᱡ ᱮᱱᱟ᱾ ᱱᱚᱰᱮ ᱦᱮᱡ ᱠᱟᱛᱮᱫ ᱚᱠᱛᱚ ᱠᱚ ᱵᱮᱠᱟᱨ ᱪᱟᱵᱟᱭᱮᱱ ᱛᱤᱧᱟ᱾ ᱜᱚᱢᱠᱮ, ᱟᱹᱵᱤᱱ ᱫᱚᱵᱤᱱ ᱯᱟᱜᱽᱞᱟ ᱜᱮᱭᱟ ᱥᱮ ᱪᱮᱫ? ᱛᱷᱤᱨᱚᱜ ᱢᱮᱭᱟ, ᱪᱩᱯ! ᱪᱮᱫ ᱮᱢ ᱞᱟᱹᱭ ᱠᱮᱜᱼᱟ? ᱤᱧ ᱯᱟᱜᱽᱞᱟ? ᱥᱟᱲᱟ, ᱟᱢ ᱵᱟᱵᱟ ᱯᱟᱜᱽᱞᱟ, ᱟᱢ ᱜᱚᱲᱚᱢ ᱦᱟᱲᱟᱢ ᱯᱟᱜᱽᱞᱟ, ᱟᱢ ᱯᱟᱜᱽᱞᱟ, ᱟᱯᱮ ᱵᱚᱝᱥᱚ ᱡᱟᱠᱟᱛ ᱯᱟᱜᱽᱞᱟ᱾ ᱟᱢ ᱢᱤᱫᱴᱟᱝ ᱠᱟᱛᱷᱟᱢ ᱵᱟᱲᱟᱭᱟ? ᱪᱮᱫ ᱠᱟᱛᱷᱟ? ᱢᱟ ᱞᱟᱹᱭ ᱢᱮ᱾ ᱢᱤᱫᱴᱟᱝ ᱯᱟᱜᱽᱞᱟᱭ ᱛᱟᱦᱮᱸ ᱠᱟᱱᱟᱭ ᱟᱞᱮ ᱚᱲᱟᱜ ᱥᱩᱨ ᱨᱮ᱾ ᱩᱱᱤ ᱢᱤᱫᱴᱟᱝ ᱠᱩᱲᱤᱭ ᱫᱩᱞᱟᱹᱲᱮ ᱠᱟᱱ ᱛᱟᱦᱮᱸ ᱟᱭ, ᱟᱹᱰᱤ ᱡᱳᱨᱮ ᱠᱩᱥᱤᱭᱟᱭ ᱠᱟᱱ ᱛᱟᱦᱮᱸ᱾ ᱢᱤᱫ ᱫᱤᱱ ᱦᱤᱞᱳᱜ ᱩᱱᱤ ᱠᱩᱲᱤ ᱜᱮ ᱵᱟᱹᱦᱩ ᱠᱟᱛᱮ ᱮ ᱟᱹᱜᱩ ᱠᱮᱫᱮᱭᱟᱭ ᱟᱠᱚ ᱚᱲᱟᱜ ᱛᱮ᱾ ᱚᱠᱚᱭ ᱠᱩᱲᱤ ᱵᱟᱹᱦᱩ ᱠᱟᱛᱮ ᱮ ᱟᱹᱜᱩ ᱠᱮᱫᱮᱭᱟᱭ, ᱟᱢᱮᱢ ᱵᱟᱲᱟᱭᱟ? ᱚᱠᱚᱭ ᱠᱩᱲᱤ ᱟᱫᱚᱭ ᱟᱹᱜᱩᱭᱟᱭ? ᱥᱟᱱᱛᱟᱲ ᱯᱟᱜᱽᱞᱟᱭ ᱦᱩᱭ ᱠᱚᱜ ᱠᱷᱟᱱ ᱥᱟᱱᱛᱟᱲ ᱠᱩᱲᱤ ᱜᱮᱭ ᱟᱹᱜᱩ ᱠᱟᱭᱟ᱾ ᱪᱩᱯ ᱥᱟᱲᱟ, ᱛᱷᱤᱨᱚᱜ ᱢᱮᱭᱟ, ᱟᱢ ᱪᱷᱟᱲᱟ ᱫᱚ ᱪᱮᱫ ᱦᱚᱸ ᱵᱟᱢ ᱵᱟᱲᱟᱭᱟ᱾ ᱞᱟᱹᱭ ᱠᱮᱜᱼᱟᱭ ᱥᱟᱱᱛᱟᱲ ᱠᱩᱲᱤ ᱟᱹᱜᱩ ᱠᱮᱫᱮᱭᱟᱭ᱾ ᱮᱭᱟ ᱯᱟᱜᱽᱞᱟ ᱠᱚᱲᱟ ᱫᱚ ᱪᱤᱞᱤ ᱠᱩᱲᱤ ᱠᱚ ᱟᱹᱜᱩ ᱠᱚᱣᱟᱭᱟ? ᱯᱟᱜᱽᱞᱤ ᱠᱩᱲᱤ ᱟᱹᱜᱩ ᱠᱮᱫᱮᱭᱟᱭ, ᱵᱩᱡᱷᱟᱹᱣ? ᱤᱱᱟᱹ ᱯᱚᱨᱮ ᱩᱱᱠᱤᱱ ᱯᱟᱜᱽᱞᱟ ᱯᱟᱜᱽᱞᱤ ᱢᱤᱫ ᱴᱷᱮᱱ ᱠᱤᱱ ᱥᱚᱝᱥᱟᱨ ᱠᱮᱜᱼᱟ᱾ ᱤᱱᱟᱹ ᱯᱚᱨᱮ ᱪᱮᱫ ᱦᱩᱭᱱᱟᱢ ᱵᱟᱲᱟᱭᱟ? ᱤᱱᱟᱹ ᱯᱚᱨᱮ ᱟᱹᱰᱤ ᱫᱤᱱ ᱥᱚᱝᱥᱟᱨ ᱛᱟᱭᱚᱢ ᱢᱤᱫᱴᱟᱝ ᱜᱤᱫᱽᱨᱟᱹᱭ ᱦᱩᱭᱮᱱ ᱛᱟᱹᱠᱤᱱᱟ᱾ ᱪᱤᱞᱤ ᱜᱤᱫᱽᱨᱟᱹᱭ ᱦᱩᱭᱮᱱ ᱛᱟᱹᱠᱤᱱᱟᱭ ᱵᱟᱲᱟᱭᱟᱢ? ᱟᱫᱚ ᱪᱤᱞᱤ ᱜᱤᱫᱽᱨᱟᱹᱭ ᱦᱩᱭ ᱠᱚᱜᱼᱟᱭ? ᱯᱟᱜᱽᱞᱟ ᱯᱟᱜᱽᱞᱤ ᱨᱤᱱ ᱫᱚ ᱯᱟᱜᱽᱞᱟ ᱜᱤᱫᱽᱨᱟᱹ ᱜᱮ ᱦᱩᱭ ᱠᱚᱜᱼᱟᱭ᱾ ᱪᱩᱯ ᱥᱟᱲᱟ ᱪᱩᱯ, ᱮᱠᱫᱚᱢ ᱪᱩᱯ, ᱛᱷᱤᱨᱚᱜ ᱢᱮ᱾ ᱞᱟᱹᱭ ᱠᱮᱜᱼᱟᱭ ᱪᱮᱫ ᱥᱮ ᱯᱟᱜᱽᱞᱟ ᱜᱤᱫᱽᱨᱟᱹᱭ ᱦᱩᱭᱮᱱ ᱛᱟᱹᱠᱤᱱᱟᱭ? ᱮᱭᱟ ᱠᱚᱲᱟ ᱜᱤᱫᱽᱨᱟᱹᱭ ᱦᱩᱭᱮᱱ ᱛᱟᱹᱠᱤᱱᱟᱭ᱾ ᱮᱭᱟ ᱟᱭᱳ ᱵᱟᱵᱟ ᱠᱤᱱ ᱯᱟᱜᱽᱞᱟᱭᱮᱱᱟ ᱢᱮᱱᱛᱮ ᱪᱮᱫ ᱜᱤᱫᱽᱨᱟᱹ ᱦᱚᱸᱭ ᱯᱟᱜᱽᱞᱟᱜᱼᱟᱭ? ᱱᱤᱱᱟᱹᱜ ᱦᱚᱸ ᱵᱟᱢ ᱵᱟᱲᱟᱭᱟ? ᱦᱳᱭ ᱦᱳᱭ, ᱴᱷᱤᱠ ᱠᱟᱛᱷᱟ᱾ ᱵᱟᱯ ᱨᱮ ᱵᱟᱯ, ᱱᱩᱭ ᱫᱚᱭᱟ ᱥᱟᱫᱷᱟᱨᱚᱱ ᱯᱟᱜᱽᱞᱟ ᱫᱚᱭᱟᱭ ᱵᱟᱝ ᱠᱟᱱᱟᱭ, ᱟᱹᱰᱤ ᱰᱮᱧᱡᱚᱨ ᱯᱟᱜᱽᱞᱟ ᱠᱟᱱᱟᱭ᱾ ᱱᱚᱰᱮ ᱠᱷᱚᱱ ᱫᱚ ᱩᱥᱟᱹᱨᱟ ᱫᱷᱟᱨᱟ ᱥᱟᱦᱟ ᱦᱩᱭᱟᱹᱧᱟ᱾ ᱜᱚᱢᱠᱮ, ᱰᱟᱠᱛᱚᱨ ᱥᱚᱢᱨᱟᱭ ᱢᱩᱨᱢᱩ ᱚᱲᱟᱜ ᱫᱩᱧ ᱩᱭᱦᱟᱹᱨ ᱧᱟᱢ ᱠᱮᱜᱼᱟ, ᱮᱱᱟᱝ ᱫᱩᱧ ᱦᱤᱲᱤᱧ ᱞᱮᱜᱼᱟ᱾ ᱤᱧ ᱫᱩᱧ ᱪᱟᱞᱟᱜ ᱠᱟᱱᱟ᱾ ᱦᱟᱯᱮ, ᱦᱟᱯᱮ, ᱠᱟᱛᱷᱟ ᱟᱸᱡᱚᱢ ᱛᱚᱨᱟᱭ ᱢᱮ᱾ ᱚᱠᱟᱛᱮᱢ ᱪᱟᱞᱟᱜ ᱠᱟᱱᱟ ᱩᱱ ᱞᱚᱜᱚᱱ ᱫᱚ? ᱰᱟᱠᱛᱚᱨ ᱥᱚᱢᱨᱟᱭ ᱢᱩᱨᱢᱩ ᱟᱨ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩ ᱫᱚ, ᱩᱱᱠᱩ ᱫᱚᱠᱚ ᱢᱩᱨᱢᱩ ᱵᱚᱝᱥᱚ ᱠᱟᱱᱟ᱾ ᱭᱟ, ᱱᱩᱭ ᱫᱚ ᱛᱮᱦᱮᱧ ᱫᱚ ᱵᱟᱭ ᱵᱟᱹᱜᱤᱭᱟᱹᱧᱟᱭ ᱥᱮ ᱪᱮᱫ, ᱜᱚᱴᱟᱭ ᱯᱟᱸᱡᱟ ᱵᱟᱲᱟᱧ ᱠᱟᱱ ᱫᱚᱭ᱾ ᱜᱚᱝᱠᱮ, ᱚᱱᱟ ᱠᱚᱫᱚᱧ ᱵᱟᱰᱟᱭ ᱜᱮᱭᱟ᱾ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩ ᱟᱨ ᱰᱟᱠᱛᱚᱨ ᱥᱚᱢᱨᱟᱭ ᱢᱩᱨᱢᱩ ᱫᱚ, ᱩᱱᱠᱩ ᱫᱚᱠᱚ ᱢᱩᱨᱢᱩ ᱵᱚᱝᱥᱚ ᱠᱟᱱᱟ ᱢᱮᱱᱛᱮ᱾ ᱱᱚᱣᱟ ᱠᱟᱛᱷᱟ ᱫᱚ ᱢᱟᱲᱟᱝ ᱦᱚᱸᱵᱤᱱ ᱞᱟᱹᱭ ᱠᱟᱣᱟᱫ ᱞᱤᱧᱟ, ᱩᱭᱦᱟᱹᱨ ᱠᱟᱜ ᱜᱮᱭᱟᱞᱤᱧ᱾ ᱪᱩᱯ ᱥᱟᱲᱟ, ᱟᱢ ᱛᱷᱤᱨᱚᱜ ᱢᱮ᱾ ᱟᱢ ᱫᱚ ᱪᱮᱫ ᱦᱚᱸ ᱵᱟᱢ ᱵᱟᱲᱟᱭᱟ᱾ ᱪᱮᱫ ᱮᱢ ᱵᱟᱲᱟᱭᱟ ᱢᱟᱥᱮ ᱞᱟᱹᱭ ᱢᱮ, ᱪᱮᱫ ᱮᱢ ᱵᱟᱲᱟᱭᱟ? ᱰᱟᱠᱛᱚᱨ ᱥᱚᱢᱨᱟᱭ ᱢᱩᱨᱢᱩ ᱦᱚᱯᱚᱱ ᱮᱨᱟ ᱫᱚ ᱤᱧᱤᱧ ᱵᱟᱯᱞᱟ ᱞᱮᱱᱟ, ᱚᱱᱟ ᱠᱟᱛᱷᱟᱢ ᱵᱟᱲᱟᱭᱟ? ᱟᱨ ᱤᱧᱤᱡ ᱦᱚᱯᱚᱱ ᱮᱨᱟ ᱫᱚ ᱯᱚᱱᱰᱤᱛ ᱨᱚᱜᱷᱩᱱᱟᱛᱷ ᱢᱩᱨᱢᱩᱭ ᱵᱟᱯᱞᱟ ᱞᱮᱱᱟᱭ, ᱚᱱᱟ ᱠᱟᱛᱷᱟᱢ ᱵᱟᱲᱟᱭᱟ? ᱟᱨ ᱯᱚᱱᱰᱤᱛ ᱨᱚᱜᱷᱩᱱᱟᱛᱷ ᱢᱩᱨᱢᱩ ᱦᱚᱯᱚᱱ ᱮᱨᱟ ᱫᱚ ᱤᱧ ᱵᱟᱵᱟᱭ ᱵᱟᱯᱞᱟ ᱞᱮᱱᱟᱭ, ᱚᱱᱟ ᱠᱟᱛᱷᱟᱢ ᱵᱟᱲᱟᱭᱟ? ᱦᱟᱯᱮ, ᱦᱟᱯᱮ, ᱛᱷᱤᱨ ᱞᱮᱱ ᱢᱮ᱾ ᱚᱠᱚᱭ ᱚᱠᱟ ᱨᱮᱠᱚ ᱵᱟᱯᱞᱟᱜ ᱠᱟᱱᱟ, ᱩᱱᱟᱹᱜ ᱠᱟᱛᱷᱟ ᱵᱟᱲᱟᱭ ᱫᱚ ᱤᱧᱟᱜ ᱞᱟᱹᱠᱛᱤ ᱵᱟᱹᱱᱩᱜᱼᱟ᱾ ᱟᱨ ᱢᱤᱫ ᱜᱷᱟᱹᱲᱤᱡ ᱡᱩᱫᱤ ᱱᱚᱰᱮᱧ ᱛᱟᱦᱮᱱᱟ, ᱛᱚᱵᱮ ᱫᱚ ᱥᱟᱹᱨᱤ ᱥᱟᱹᱨᱤᱧ ᱯᱟᱜᱽᱞᱟ ᱩᱛᱟᱹᱨᱚᱜᱼᱟ᱾ ᱤᱠᱟᱹ ᱠᱟᱹᱧ ᱢᱮ, ᱤᱧ ᱫᱩᱧ ᱪᱟᱞᱟᱜ ᱠᱟᱱᱟ᱾ ᱟᱫᱚ ᱚᱠᱟᱛᱮᱢ ᱪᱟᱞᱟᱜᱼᱟ? ᱮᱭᱟ, ᱡᱟᱦᱟᱸ ᱛᱮᱜᱮᱧ ᱪᱟᱞᱟᱣᱮᱱ, ᱟᱢᱟᱜ ᱵᱟᱲᱟᱭ ᱫᱚ ᱪᱮᱫ ᱞᱟᱹᱠᱛᱤ? ᱟᱢ ᱯᱟᱜᱽᱞᱟ ᱦᱚᱲᱟᱜ ᱴᱷᱤᱠ ᱴᱷᱤᱠᱟᱹᱱ ᱫᱚ ᱪᱮᱫ ᱦᱚᱸ ᱵᱟᱹᱱᱩᱜᱼᱟ, ᱵᱩᱡᱷᱟᱹᱣ ᱠᱮᱜᱼᱟᱢ? ᱯᱮᱱᱴ ᱦᱚᱸ ᱵᱟᱹᱱᱩᱜ ᱛᱟᱢᱟ, ᱞᱟᱢᱴᱟ ᱛᱮᱢ ᱫᱟᱬᱟ ᱵᱟᱲᱟᱭᱮᱜᱼᱟ᱾ ᱟᱢᱟᱜ ᱫᱚ ᱪᱮᱫ ᱵᱩᱫᱷᱤ ᱜᱮᱭᱟᱱ ᱦᱮᱱᱟᱜ ᱛᱟᱢᱟ ᱥᱮᱭᱟ ᱵᱟᱹᱱᱩᱜ ᱛᱟᱢᱟ? ᱫᱮ ᱛᱚᱵᱮ, ᱟᱢᱟᱜ ᱯᱮᱱᱴ ᱨᱮᱦᱚᱸ ᱮᱢ ᱦᱟᱛᱟᱲᱟᱹᱧ ᱢᱮ᱾ ᱵᱟᱝᱟ, ᱵᱟᱝᱟ, ᱟᱢ ᱪᱷᱟᱲᱟ ᱫᱚ ᱤᱧ ᱦᱚᱸ ᱚᱨ ᱞᱟᱢᱴᱟ ᱠᱟᱛᱮᱫ ᱤᱧᱟᱜ ᱯᱮᱱᱴ ᱠᱚᱢ ᱦᱚᱨᱚᱜᱟ᱾ ᱦᱟᱯᱮ, ᱤᱧ ᱫᱩᱧ ᱪᱟᱞᱟᱜ ᱠᱟᱱᱟ, ᱟᱢ ᱢᱟ ᱛᱟᱦᱮᱸ ᱠᱚᱜ ᱢᱮ ᱱᱚᱰᱮ ᱫᱚ᱾ ᱜᱚᱝᱠᱮ, ᱠᱟᱛᱷᱟ ᱟᱸᱡᱚᱢ ᱛᱚᱨᱟᱭ ᱢᱮ᱾ ᱪᱟᱞᱟᱣᱮᱱ ᱜᱮᱭᱟᱭ, ᱤᱧᱟᱜ ᱠᱟᱛᱷᱟ ᱦᱚᱸ ᱵᱟᱭ ᱟᱸᱡᱚᱢ ᱯᱩᱨᱟᱹᱣ ᱞᱮᱜᱼᱟᱭ᱾ ᱴᱷᱤᱠ ᱜᱮᱭᱟ, ᱟᱯᱮ ᱨᱮᱦᱚᱸᱧ ᱢᱮᱛᱟ ᱯᱮ ᱠᱟᱱᱟ, ᱟᱯᱮ ᱜᱮ ᱵᱟᱲᱮ ᱞᱟᱹᱭ ᱯᱮ᱾ ᱯᱚᱱᱰᱤᱛ ᱨᱚᱜᱷᱩᱱᱟᱛᱷ ᱢᱩᱨᱢᱩᱭᱤᱡ ᱦᱚᱯᱚᱱ ᱮᱨᱟ ᱤᱧ ᱵᱟᱵᱟᱭ ᱵᱟᱯᱞᱟᱭᱮᱱ ᱛᱟᱭᱚᱢ, ᱤᱧ ᱵᱟᱵᱟᱭᱤᱡ ᱦᱚᱯᱚᱱ ᱮᱨᱟ ᱚᱠᱚᱭᱮ ᱵᱟᱯᱞᱟᱭᱮᱱᱟᱭ? ᱢᱟᱥᱮ ᱞᱟᱹᱭ ᱯᱮ᱾ ᱞᱟᱹᱭ ᱫᱟᱲᱮᱭᱟᱜᱼᱟ ᱯᱮ? ᱵᱟᱯᱮ ᱞᱟᱹᱭ ᱫᱟᱲᱮᱭᱟᱜᱼᱟ᱾ ᱤᱧᱤᱧ ᱞᱟᱹᱭᱮᱜᱼᱟ, ᱟᱸᱡᱚᱢ ᱯᱮ᱾ ᱤᱧ ᱵᱟᱵᱟ ᱦᱚᱯᱚᱱ ᱮᱨᱟ ᱫᱚ, ᱤᱧ ᱵᱟᱵᱟ ᱦᱚᱯᱚᱱ ᱮᱨᱟ ᱫᱚ ᱤᱧ ᱛᱮᱧᱟᱝ ᱮ ᱟᱺᱜᱤᱨ ᱤᱫᱤ ᱠᱮᱫᱮᱭᱟ᱾ ᱤᱱᱟᱹ ᱯᱚᱨᱮ ᱤᱧ ᱛᱮᱧᱟᱝᱤᱡ ᱦᱚᱯᱚᱱ ᱮᱨᱟᱭ ᱦᱩᱭᱱᱟᱭ᱾ ᱤᱧ ᱛᱮᱧᱟᱝᱤᱡ ᱦᱚᱯᱚᱱ ᱮᱨᱟ ᱫᱚ, ᱤᱧ ᱛᱮᱧᱟᱝᱤᱡ ᱦᱚᱯᱚᱱ ᱮᱨᱟ ᱫᱚ ᱤᱧᱤᱧ ᱛᱷᱟᱯᱟ ᱜᱚᱡ ᱠᱮᱫᱮᱭᱟ᱾ ᱵᱟᱯᱨᱮ ᱵᱟᱯ, ᱵᱟᱹᱲᱤᱭᱟᱹ ᱠᱚᱥᱴᱚ ᱛᱤᱧ ᱯᱩᱪᱩᱡ ᱦᱮᱡ ᱟᱠᱟᱱᱟ᱾ ᱡᱩᱫᱤ ᱟᱨ ᱢᱤᱫ ᱜᱷᱟᱹᱲᱤᱡ ᱚᱸᱰᱮᱧ ᱛᱟᱦᱮᱸ ᱠᱚᱜᱼᱟ, ᱛᱚᱵᱮ ᱥᱟᱹᱨᱤ ᱥᱟᱹᱨᱤ ᱤᱧ ᱦᱚᱸᱧ ᱯᱟᱜᱽᱞᱟ ᱩᱛᱟᱹᱨ ᱠᱚᱜᱼᱟ᱾ ᱫᱩᱱᱤᱭᱟᱹ ᱨᱮ ᱟᱹᱰᱤ ᱨᱚᱠᱚᱢ ᱯᱟᱜᱽᱞᱟᱧ ᱧᱮᱞ ᱠᱟᱜ ᱠᱚᱣᱟ, ᱢᱮᱱᱠᱷᱟᱱ ᱱᱩᱭ ᱞᱮᱠᱟᱱ ᱥᱟᱶᱛᱟ ᱯᱟᱜᱽᱞᱟ ᱫᱚ ᱛᱮᱦᱮᱧ ᱱᱟᱹᱧ ᱧᱮᱞᱮᱫ ᱠᱚᱣᱟ᱾